ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 21 ᱛᱟᱹᱨᱤᱠᱷ ᱠᱟᱱᱟ, ᱢᱮᱱᱫᱚ ᱵᱩᱫᱷᱵᱟᱨ ᱛᱟᱵᱚᱱ᱾ ᱟᱨ ᱛᱮᱦᱮᱧ ᱦᱚᱸ ᱱᱟᱦᱟᱜ ᱟᱞᱮᱭᱟᱜ ᱯᱷᱩᱴᱵᱚᱞ ᱢᱮᱪ ᱛᱟᱦᱮᱸ ᱞᱮᱱᱟ, ᱢᱮᱱᱫᱚ ᱱᱟᱦᱟᱜ ᱵᱤᱵᱮᱠᱟᱱᱚᱱᱫ ᱯᱷᱩᱴᱵᱚᱞ ᱮᱠᱟᱰᱮᱢᱤ ᱥᱟᱞᱟᱜ ᱱᱟᱦᱟᱜ, ᱢᱮᱱᱫᱚ ᱯᱩᱨᱩᱞᱤᱭᱟᱹ ᱥᱟᱞᱟᱜ ᱴᱤᱢ ᱛᱟᱦᱮᱸ ᱞᱮᱱᱟ᱾ ᱟᱨ ᱛᱮᱦᱮᱧᱟᱜ ᱢᱮᱪ ᱫᱚ ᱱᱟᱦᱟᱜ ᱯᱩᱨᱟᱹᱯᱩᱨᱤ ᱠᱚᱢᱯᱞᱤᱴ ᱮᱱᱟ ᱛᱟᱵᱚᱱ, ᱴᱟᱭᱤᱢ ᱥᱟᱰᱮᱭᱮᱱᱟ 11:29, ᱟᱹᱰᱤ ᱞᱮᱴ ᱨᱮ ᱛᱟᱵᱚᱱ ᱪᱟᱵᱟᱭᱮᱱᱟ᱾ ᱯᱟᱠᱟᱯᱟᱠᱤ ᱛᱮᱦᱮᱧ ᱢᱮᱪ ᱥᱴᱟᱨᱴ ᱞᱮᱱᱟ 8:30 ᱵᱟᱡᱮ ᱥᱮᱫ ᱠᱷᱚᱱᱟᱜ ᱱᱟᱦᱟᱜ᱾ ᱟᱫᱚ ᱠᱚᱲᱟ ᱠᱚ ᱥᱟᱡᱟᱣ ᱥᱟᱯᱲᱟᱣ ᱠᱟᱛᱮ ᱵᱟᱹᱭ ᱵᱟᱹᱭ ᱛᱮᱠᱚ ᱩᱴᱷᱟᱹᱣᱮᱱᱟ ᱛᱟᱵᱚᱱ᱾ ᱟᱨ ᱦᱟᱯᱛᱟ ᱨᱮᱢᱟ ᱢᱟᱲᱟᱝ ᱵᱷᱤᱰᱤᱭᱳ ᱨᱮᱦᱚᱸᱧ ᱞᱟᱹᱭ ᱟᱠᱟᱫ ᱯᱮᱭᱟ ᱡᱮ ᱦᱟᱯᱛᱟ ᱨᱮ ᱵᱟᱨᱭᱟ ᱢᱮᱪ ᱛᱟᱦᱮᱱ ᱠᱟᱱᱟ᱾ ᱟᱫᱚ ᱱᱚᱣᱟ ᱦᱟᱯᱛᱟ ᱫᱚ ᱱᱟᱦᱟᱜ ᱢᱤᱫᱴᱟᱜ ᱜᱮ ᱢᱮᱪ ᱫᱚ ᱛᱟᱦᱮᱱᱟ, ᱢᱮᱱᱫᱚ ᱱᱟᱦᱟᱜ ᱛᱮᱦᱮᱧ ᱜᱮ ᱱᱟᱦᱟᱜ ᱦᱩᱭᱱᱟ, ᱟᱨ ᱫᱚ ᱱᱟᱦᱟᱜ ᱱᱚᱣᱟ ᱦᱟᱯᱛᱟ ᱫᱚ ᱢᱮᱪ ᱫᱚ ᱱᱟᱦᱟᱜ ᱵᱟᱝ ᱦᱩᱭᱩᱜᱼᱟ᱾ ᱟᱨ ᱰᱟᱭᱨᱮᱠᱴ ᱦᱤᱡᱩᱜ ᱦᱟᱯᱛᱟ ᱢᱮᱱᱫᱚ ᱱᱟᱦᱟᱜ ᱥᱳᱢᱵᱟᱨ ᱩᱛᱟᱹᱨ ᱱᱟᱦᱟᱜ ᱢᱮᱪ ᱫᱚ ᱱᱟᱦᱟᱜ ᱛᱟᱦᱮᱱᱟ, ᱪᱮᱫᱟᱜ ᱥᱮ ᱛᱮᱦᱮᱧ ᱢᱮᱪ ᱞᱮ ᱠᱷᱮᱞ ᱟᱠᱟᱫᱼᱟ, ᱢᱟᱱᱮ ᱜᱟᱯᱟ ᱨᱮᱥᱴᱚᱜ ᱠᱟᱱᱟ ᱪᱮ ᱱᱟᱦᱟᱜ᱾ ᱟᱫᱚ ᱚᱱᱟ ᱦᱤᱥᱟᱹᱵ ᱛᱮ ᱥᱳᱢᱵᱟᱨ ᱢᱮᱪ ᱛᱟᱦᱮᱱ ᱠᱷᱟᱱ ᱢᱟ ᱨᱚᱵᱤᱵᱟᱨ ᱢᱟ ᱚᱱᱠᱟ ᱛᱮᱦᱚᱸ ᱪᱷᱩᱴᱤ ᱛᱟᱦᱮᱱ ᱠᱟᱱᱟ᱾ ᱚᱱᱟ ᱦᱤᱥᱟᱹᱵ ᱛᱮ ᱱᱟᱦᱟᱜ ᱦᱟᱯᱛᱟ ᱨᱮ ᱱᱤᱛᱚᱜ ᱫᱚ ᱱᱟᱦᱟᱜ ᱢᱤᱫᱴᱟᱜ ᱜᱮ ᱱᱟᱦᱟᱜ ᱢᱮᱪ ᱫᱚᱦᱚᱜᱼᱟ ᱢᱮᱱᱛᱮ ᱱᱟᱦᱟᱜ ᱠᱚᱲᱟ ᱠᱚᱠᱚ ᱢᱮᱱ ᱦᱚᱪᱚ ᱠᱮᱜᱼᱟ᱾ ᱟᱫᱚ ᱴᱷᱤᱠ ᱜᱮᱭᱟ, ᱥᱟᱡᱟᱣ ᱥᱟᱯᱲᱟᱣ ᱠᱟᱛᱮ ᱵᱟᱹᱭ ᱵᱟᱹᱭ ᱛᱮᱞᱮ ᱚᱰᱚᱠ ᱩᱛᱟᱹᱨᱚᱜᱼᱟ᱾ ᱟᱨ ᱠᱚᱲᱟ ᱠᱚᱦᱚᱸ ᱛᱤᱱᱟᱹᱜ ᱜᱟᱱ ᱥᱟᱨᱮᱡ ᱟᱠᱟᱱ ᱜᱮᱭᱟ ᱠᱚ, ᱟᱹᱣᱨᱤ ᱠᱚ ᱩᱴᱷᱟᱹᱣ ᱪᱟᱵᱟ ᱩᱛᱟᱹᱨᱚᱜᱼᱟ᱾ ᱟᱨ ᱱᱮᱛᱮ ᱨᱮᱫᱚ ᱱᱟᱦᱟᱜ ᱢᱮᱱᱟᱜ ᱠᱤᱱᱟ ᱨᱟᱸᱪᱤ ᱨᱮᱱ ᱯᱞᱮᱭᱟᱨ, ᱢᱮᱱᱫᱚ ᱱᱟᱦᱟᱜ ᱱᱩᱭ ᱫᱚ ᱦᱩᱭᱩᱜ ᱠᱟᱱᱟ ᱨᱳᱦᱤᱛ ᱴᱤᱜᱜᱟ᱾ ᱟᱨ ᱱᱮᱛᱮ ᱨᱮ ᱢᱮᱱᱟᱜᱼᱟ ᱢᱚᱱᱡᱤᱛ ᱥᱤᱝ᱾ मंजीत करमाली। मंजीत करमाली। और इधर में कहाँ में रह रहे हो? बिरसा नगर। बिरसा नगर। अच्छा, और आना जाना बाइक से? बाइक से ही। बाइक से ही। हाँ। और खबर सब कैसा, ठीक है ना? ठीक है। आप लोग भी ठीक रहिए। हाँ, हम भी तो पूरा एकदम पूरा ठीक है। ᱟᱨ ᱱᱩᱠᱤᱱ ᱫᱚ ᱱᱟᱦᱟᱜ ᱵᱞᱟᱠ ᱴᱟᱭᱜᱟᱨ ᱴᱤᱢ ᱛᱮ ᱱᱟᱦᱟᱜ ᱠᱤᱱ ᱠᱷᱮᱞᱟ ᱛᱟᱵᱚᱱ ᱚᱣᱟᱱ ᱰᱮ ᱯᱷᱩᱴᱵᱚᱞ ᱴᱩᱨᱱᱟᱢᱮᱱᱴ ᱠᱚᱫᱚ᱾ और आपका टीम का प्लेयर लोग अभी कहाँ में खेल रहा है? अभी रांची लीग खेल रहा है। रांची लीग खेल रहा है। रेहमान भैया खेल रहा है अभी स्टील में। अच्छा, टाटा स्टील। हाँ। अच्छा, ठीक है। और सब्सक्राइब करते रहिए। क्या? सब्सक्राइब करते रहिए। हाँ, सब्सक्राइब, लाइक। Like, comment. ᱟᱨ ᱱᱮᱛᱮ ᱨᱮ ᱢᱮᱱᱟᱜᱼᱟ ᱨᱟᱡᱟ ᱫᱟ᱾ ᱟᱨ ᱪᱮᱫ ᱤᱧ ᱢᱮᱱᱟ, ᱱᱟᱣᱟ ᱵᱟᱪᱲᱟ ᱣᱟᱭᱟᱨ ᱠᱚᱲᱟ ᱞᱮᱠᱟ ᱜᱮ ᱢᱩᱰᱨᱟᱹ ᱟᱠᱟᱱᱟ, ᱯᱩᱨᱟᱹ ᱦᱮᱭᱟᱨ ᱥᱴᱟᱭᱤᱞ ᱯᱩᱨᱟᱹ ᱛᱟᱜᱲᱟ ᱜᱮᱭᱟ ᱚᱵᱚᱥᱥᱚ᱾ ᱠᱩᱥᱤᱭᱟᱫ ᱟᱹᱧ ᱨᱟᱡᱟ ᱫᱟ᱾ ᱟᱨ ᱪᱮᱫ ᱞᱮᱠᱟ ᱠᱷᱚᱵᱚᱨ? ᱴᱷᱤᱠ ᱜᱮᱭᱟ᱾ ᱴᱷᱤᱠ ᱜᱮᱭᱟ᱾ ᱟᱨ ᱱᱮᱛᱮ ᱨᱮ ᱢᱮᱱᱟᱜᱼᱟ ᱨᱟᱭᱥᱟᱱ ᱫᱟ, ᱢᱮᱱᱫᱚ ᱥᱤᱱᱤᱭᱚᱨ ᱠᱷᱤᱞᱟᱲᱤ, ᱟᱨ ᱯᱩᱨᱟᱹ ᱡᱚᱢ ᱨᱮ ᱵᱤᱡᱤ ᱢᱮᱱᱟᱭᱟ᱾ ᱵᱟᱨᱭᱟ ᱟᱱᱰᱟ, ᱵᱟᱨᱭᱟ ᱠᱮᱞᱟ ᱟᱨ ᱵᱨᱮᱰ ᱱᱟᱦᱟᱜ ᱱᱟᱥᱛᱟ ᱫᱚ ᱧᱟᱢ ᱟᱠᱟᱱᱟ ᱛᱮᱦᱮᱧ ᱫᱚ ᱛᱟᱵᱚᱱ᱾ ᱱᱚᱣᱟ ᱫᱚ ᱱᱟᱦᱟᱜ ᱤᱧᱟᱹᱜ ᱱᱟᱥᱛᱟ ᱠᱟᱱᱟ ᱛᱟᱵᱚᱱ, ᱟᱨ ᱵᱟᱨᱭᱟ ᱟᱱᱰᱟᱧ ᱧᱟᱢ ᱟᱠᱟᱫ ᱛᱟᱵᱚᱱ, ᱵᱟᱨᱭᱟ ᱠᱮᱞᱟ ᱟᱨ ᱱᱟᱦᱟᱜ ᱵᱨᱮᱰ ᱤᱧ ᱧᱟᱢ ᱟᱠᱟᱫᱼᱟ᱾ ᱟᱫᱚ ᱵᱟᱨᱭᱟ ᱟᱱᱰᱟ ᱫᱚ ᱱᱟᱦᱟᱜ ᱵᱟᱹᱧ ᱡᱚᱢᱟ, ᱢᱤᱫᱴᱟᱝ ᱟᱱᱰᱟ ᱫᱚ ᱱᱟᱦᱟᱜ ᱨᱟᱡᱩ ᱫᱟ ᱠᱤᱱ ᱮᱢᱟᱭᱟ᱾ ᱦᱮᱸ? ᱢᱤᱫᱴᱟᱝ ᱟᱸᱰᱟ ᱜᱮ ᱡᱚᱢ ᱢᱮ᱾ ᱢᱤᱫᱴᱟᱝ ᱟᱸᱰᱟ ᱡᱚᱢ ᱢᱮ, ᱦᱮᱸ? ᱟᱸᱰᱟ ᱫᱚ ᱢᱤᱫᱴᱟᱝ ᱜᱤᱧ ᱡᱚᱢᱟ ᱤᱧ ᱫᱚ᱾ ᱡᱚᱢᱟᱹᱧ, ᱡᱚᱢᱟᱹᱧ ᱚᱱᱟ ᱫᱚ᱾ ᱠᱷᱟᱹᱞᱤ ᱤᱭᱟᱹ ᱤᱫᱤ ᱢᱮ, ᱢᱤᱫᱴᱟᱝ ᱠᱮᱞᱟ ᱤᱫᱤ ᱢᱮ ᱟᱨ ᱢᱤᱫᱴᱟᱝ ᱟᱸᱰᱟ ᱤᱫᱤ ᱢᱮ᱾ ᱦᱮᱸ? केला एक ठो खाएंगे। कच्चा है केला। ᱠᱟᱪᱟ ᱜᱮᱭᱟ? ᱵᱩᱫᱷᱟᱹ ᱫᱟ, ᱟᱹᱰᱤ ᱜᱩᱸᱫᱩᱨ ᱢᱩᱥᱩᱨ ᱮᱢ ᱫᱩᱲᱩᱵ ᱛᱷᱤᱨ ᱟᱠᱟᱱ ᱫᱚ᱾ ᱚᱠᱚᱭ ᱪᱤᱱᱛᱟᱹ ᱠᱚᱨᱮ ᱱᱚᱝᱠᱟ ᱫᱚ? ᱪᱤᱱᱛᱟᱹ ᱨᱮ ᱟᱹᱰᱤ ᱥᱤᱛᱩᱝ ᱨᱮ ᱪᱟᱞᱟᱜ ᱦᱩᱭᱩᱜᱼᱟ ᱥᱮ? ᱥᱤᱛᱩᱝ ᱨᱮ᱾ ᱟᱯᱮ ᱢᱟ ᱟᱹᱰᱤ ᱥᱟᱺᱜᱤᱧ ᱯᱮ ᱥᱮᱱᱚᱜᱼᱟ᱾ ᱦᱳᱭ, ᱚᱱᱮ ᱯᱟᱠᱷᱟᱯᱟᱠᱷᱤ ᱚᱲᱟᱜ ᱯᱮ ᱥᱮᱴᱮᱨᱚᱜᱼᱟ 1 ᱵᱟᱡᱮ, 1:30 ᱵᱟᱡᱮ ᱜᱚᱫᱚᱜᱼᱟ ᱥᱮ? ᱤᱱᱠᱟᱹ ᱫᱷᱟᱨᱟ ᱜᱮ᱾ ᱦᱳᱭ ᱛᱚ᱾ ᱤᱧ ᱫᱚ ᱱᱤᱛᱚᱜ ᱥᱩᱨ ᱨᱤᱧ ᱛᱟᱦᱮᱱ ᱠᱟᱱᱟ, ᱥᱩᱵᱤᱫᱷᱟ ᱧᱚᱜ ᱠᱟᱹᱱᱟᱹᱧ᱾ ᱚᱱᱟ ᱜᱮ ᱱᱟᱯᱟᱭ᱾ ᱦᱳᱭ, ᱟᱫᱚ ᱟᱯᱮ ᱫᱚ ᱚᱲᱟᱜ ᱠᱷᱚᱱᱟᱜ ᱯᱮ ᱦᱤᱡᱩᱜ ᱠᱟᱱᱟ, ᱟᱫᱚ ᱤᱧ ᱫᱚ ᱱᱚᱰᱮ ᱵᱷᱟᱲᱟ ᱚᱲᱟᱜ ᱨᱤᱧ ᱛᱟᱦᱮᱱ ᱠᱟᱱᱟ᱾ ᱱᱚᱛᱮ ᱨᱮ ᱢᱮᱱᱟᱜᱼᱟ ᱵᱚᱠᱚᱧ᱾ ᱵᱚᱠᱚᱧ, ᱵᱟᱹᱦᱩ ᱪᱮᱫ ᱚᱠᱚᱭ? ᱪᱮ ᱚᱯᱷᱤᱥ ᱠᱷᱚᱱᱟᱜ ᱠᱚ ᱠᱚᱞ ᱟᱠᱟᱜᱼᱟ? ᱦᱮᱸ? ᱵᱟᱝᱟ, ᱵᱚᱠᱚᱧ ᱚᱱᱠᱟᱱ ᱠᱚᱲᱟ ᱵᱟᱝ ᱠᱟᱱᱟ᱾ ᱵᱚᱠᱚᱧ ᱫᱚ ᱵᱮᱥ ᱠᱚᱲᱟ ᱠᱟᱱᱟᱭ᱾ ᱵᱟ ᱵᱚᱠᱚᱧ, ᱱᱟᱣᱟᱱ ᱠᱚ ᱵᱟᱹᱦᱩ ᱠᱚᱫᱚ ᱵᱟᱭ ᱠᱟᱛᱷᱟ ᱵᱟᱲᱟ ᱠᱚᱣᱟ᱾ ᱡᱟᱦᱟᱸ ᱵᱟᱹᱦᱩ ᱢᱮᱱᱟᱭ, ᱩᱱᱤ ᱛᱮᱜᱮ ᱥᱟᱱᱛᱤ ᱟᱨ ᱩᱱᱤ ᱥᱟᱞᱟᱜ ᱜᱮ ᱡᱤᱵᱚᱱ ᱵᱷᱳᱨᱮ ᱛᱟᱦᱮᱱᱟ᱾ ᱵᱟ ᱵᱚᱠᱚᱧ, ᱪᱮ ᱪᱮᱫ ᱢᱮᱱᱮᱜᱼᱟ? ᱟᱨ ᱛᱤᱱᱟᱹᱜ ᱵᱟᱹᱦᱩ, ᱡᱟᱦᱟᱸ ᱛᱤᱱᱟᱹᱜ ᱵᱟᱹᱦᱩ ᱠᱚ ᱨᱮᱦᱚᱸ᱾ ᱢᱟᱱᱮ ᱠᱟᱛᱷᱟ ᱨᱮ ᱵᱟᱠᱚ ᱢᱮᱱᱟ, ᱥᱚᱦᱟᱜᱽ ᱫᱩᱞᱟᱹᱲ ᱫᱚ ᱢᱤᱫ ᱴᱷᱮᱱ ᱜᱮ ᱧᱟᱢᱚᱜᱼᱟ, ᱦᱟᱡᱟᱨ ᱴᱷᱮᱱ ᱫᱚ ᱵᱟᱝ ᱵᱟᱪᱮ᱾ ᱦᱮᱸ, ᱟᱞᱚᱢ ᱵᱟᱹᱲᱤᱡᱟ᱾ ᱱᱚᱣᱟ ᱥᱤᱡᱚᱱ ᱢᱟ ᱱᱟᱦᱟᱜ ᱠᱮᱯᱴᱮᱱ ᱜᱚᱢᱠᱮ ᱢᱟ ᱢᱮᱱᱫᱚ ᱱᱟᱦᱟᱜ ᱨᱚᱧᱡᱤᱛ ᱢᱟᱨᱰᱤ ᱵᱚᱠᱚᱧ ᱜᱮ ᱱᱟᱦᱟᱜ᱾ ᱟᱨ ᱜᱟᱯᱟ ᱫᱚ ᱪᱮᱫ ᱞᱮᱠᱟ ᱯᱨᱮᱠᱴᱤᱥ ᱪᱷᱩᱴᱤ, ᱢᱟᱱᱮ ᱯᱨᱮᱠᱴᱤᱥ ᱦᱮᱡ ᱯᱟᱲᱟᱜᱼᱟ ᱪᱮ ᱪᱷᱩᱴᱤ ᱜᱮ ᱜᱟᱯᱟ ᱫᱚ? ᱜᱟᱯᱟ ᱫᱚ ᱨᱮᱥᱴ ᱦᱩᱭᱩᱜᱼᱟ ᱛᱮᱦᱮᱧ᱾ ᱜᱟᱯᱟ ᱫᱚ ᱨᱮᱥᱴ ᱦᱩᱭᱩᱜᱼᱟ᱾ ᱟᱨ ᱨᱟᱡᱩ ᱫᱚ ᱯᱩᱨᱟᱹ ᱡᱚᱢ ᱟᱨ ᱡᱚᱢ ᱨᱮᱜᱮ ᱛᱟᱦᱮᱱ ᱠᱟᱱᱟ᱾ ᱡᱚᱢ ᱨᱮᱜᱮ ᱫᱟᱲᱮ ᱵᱟᱪᱮ ᱨᱟᱡᱩ ᱫᱟ᱾ ᱟᱨ ᱨᱟᱡᱩ ᱫᱟ ᱵᱟᱨᱭᱟ ᱯᱮᱭᱟ ᱵᱷᱤᱰᱤᱭᱳ ᱢᱟᱲᱟᱝ ᱨᱮ ᱢᱮᱱ ᱞᱮᱫ ᱫᱚ ᱛᱟᱦᱮᱸᱫ ᱤᱛᱤᱦᱟᱥ ᱤᱧ ᱵᱚᱫᱚᱞᱟ᱾ ᱟᱪᱪᱷᱟ, ᱪᱮᱫ ᱞᱮᱠᱟᱛᱮ ᱤᱛᱤᱦᱟᱥ ᱮᱢ ᱵᱚᱫᱚᱞᱟ ᱢᱟᱥᱮ ᱱᱚᱣᱟ ᱵᱷᱤᱰᱤᱭᱳ ᱨᱮ ᱞᱟᱹᱭ ᱧᱚᱜ ᱢᱮ᱾ ᱵᱟᱫ ᱨᱮ ᱚᱱᱟ ᱫᱚ᱾ ᱦᱮᱸ? ᱵᱟᱫ ᱨᱮ᱾ ᱡᱟᱦᱟᱸ ᱛᱤᱱᱟᱹᱜ ᱵᱟᱠᱚ ᱞᱟᱹᱭᱟ, ᱚᱱᱟ ᱫᱚ ᱥᱯᱮᱥᱟᱞ ᱚᱱᱟ ᱵᱷᱤᱰᱤᱭᱳ ᱢᱮᱱᱛᱮ᱾ ᱟᱪᱪᱷᱟ, ᱥᱟᱹᱨᱤ ᱜᱮ ᱤᱛᱤᱦᱟᱥ ᱮᱢ ᱵᱚᱫᱚᱞᱟ? ᱪᱮᱫ ᱮᱢ ᱵᱚᱫᱚᱞᱟ ᱱᱟᱦᱟᱜ? ᱚᱠᱚᱭ ᱦᱚᱸ ᱵᱟᱠᱚ ᱵᱚᱫᱚᱞ ᱫᱟᱲᱮᱭᱟᱜᱼᱟ ᱤᱛᱤᱦᱟᱥ᱾ ᱤᱛᱤᱦᱟᱥ? ᱥᱟᱹᱨᱤ ᱜᱮ? ᱟᱫᱚ ᱚᱱᱟ ᱠᱟᱛᱷᱟ ᱫᱚ ᱛᱤᱥ ᱟᱫᱚ ᱵᱷᱤᱰᱤᱭᱳ ᱨᱮᱞᱟᱝ ᱩᱫᱩᱜ ᱥᱚᱫᱚᱨ ᱧᱚᱜ ᱠᱟᱜᱼᱟ? ᱥᱚᱢᱚᱭ ᱧᱟᱢ ᱠᱟᱛᱮ᱾ ᱦᱮᱸ? ᱥᱚᱢᱚᱭ ᱧᱟᱢ ᱠᱟᱛᱮ᱾ ᱥᱚᱢᱚᱭ? ᱟᱪᱪᱷᱟ, ᱴᱷᱤᱠ ᱜᱮᱭᱟ᱾ ᱟᱨ ᱨᱚᱧᱡᱤᱛᱟᱜ ᱱᱟᱹᱭᱦᱟᱹᱨ ᱜᱤᱯᱷᱴ ᱜᱟᱹᱰᱤ ᱛᱮᱜᱮ ᱵᱤᱱ ᱦᱤᱡᱩᱜ ᱥᱮᱱᱚᱜ ᱠᱟᱱᱟ ᱯᱩᱨᱟᱹ? ᱟᱞᱮ ᱡᱟᱶᱟᱭ ᱠᱟᱱᱟᱭ ᱥᱮ᱾ ᱟᱨ ᱟᱹᱵᱤᱱᱟᱜ ᱡᱟᱶᱟᱭ ᱫᱚ ᱵᱟᱝ ᱠᱟᱱᱟ᱾ ᱦᱮᱸ? ᱦᱮᱸ? ᱟᱢᱮᱢ ᱢᱮᱱᱮᱫᱼᱟ ᱡᱚᱠᱷᱚᱱ ᱟᱢ ᱪᱮᱛᱟᱱ ᱨᱮ ᱯᱟᱹᱛᱭᱟᱹᱣ ᱢᱮᱱᱟᱜᱼᱟ, ᱢᱟᱱᱮ ᱡᱟᱶᱟᱭ ᱠᱟᱱ ᱜᱮᱭᱟᱭ᱾ ᱟᱯᱮ ᱜᱩᱥᱴᱤ ᱠᱩᱲᱤ ᱜᱮ ᱤᱫᱤ ᱟᱠᱟᱫᱮᱭᱟ ᱛᱚ? ᱚᱱᱟᱛᱮᱢ ᱡᱟᱶᱟᱭ ᱠᱟᱱᱟ᱾ ᱟᱪᱪᱷᱟ, ᱴᱷᱤᱠ ᱜᱮᱭᱟ᱾ ᱟᱨ ᱛᱮᱦᱮᱧ ᱫᱚ ᱡᱩᱥ ᱵᱚᱱ ᱧᱩ ᱧᱚᱜᱟ? ᱜᱟᱯᱟ ᱨᱮᱥᱴ ᱠᱟᱱ ᱫᱚ? ᱚᱠᱟᱨᱮ? ᱟᱱᱟᱪᱷᱚᱠᱚ᱾ ᱟᱪᱪᱷᱟ, ᱫᱮᱞᱟ᱾ ᱛᱮᱦᱮᱧ ᱡᱩᱥ ᱚᱠᱚᱭ ᱠᱤᱨᱤᱧᱟ? ᱟᱢ ᱜᱮ ᱢᱟᱹᱞᱤᱠ ᱢᱟ᱾ ᱤᱧ ᱢᱟᱹᱞᱤᱠ? ᱚᱠᱟᱨᱮ ᱢᱟᱹᱞᱤᱠ? ᱛᱮᱦᱮᱧ ᱫᱚ ᱵᱟᱹᱦᱩᱣᱟᱱ ᱠᱚᱲᱟ ᱴᱷᱮᱱ ᱠᱷᱚᱱᱟᱜ ᱡᱩᱥ ᱧᱩ ᱦᱩᱭᱩᱜᱼᱟ᱾ ᱰᱟᱺᱜᱩᱣᱟᱹ ᱠᱚᱲᱟ ᱫᱤᱱ ᱜᱮ ᱠᱤᱨᱤᱧ ᱠᱮᱜᱼᱟ, ᱛᱮᱦᱮᱧ ᱫᱚ ᱵᱟᱹᱦᱩᱣᱟᱱ ᱠᱚᱲᱟ ᱯᱟᱹᱨᱤ ᱟᱹᱵᱤᱱ ᱠᱤᱨᱤᱧ ᱵᱤᱱ᱾ ᱵᱚᱠᱚᱧ, ᱵᱟᱹᱦᱩ ᱥᱟᱞᱟᱜ ᱫᱚ ᱤᱱᱟᱹᱜ ᱜᱮ ᱠᱟᱛᱷᱟᱜ ᱢᱮᱥᱮ, ᱟᱢ ᱦᱚᱸ ᱠᱷᱟᱹᱞᱤ ᱱᱮᱛᱟᱨ ᱵᱟᱹᱦᱩ ᱥᱟᱞᱟᱜ ᱜᱮ, ᱵᱟᱹᱦᱩ ᱥᱟᱞᱟᱜ ᱜᱮ᱾ ᱵᱟᱹᱦᱩ ᱢᱟ ᱚᱲᱟᱜ ᱨᱮ ᱢᱮᱱᱟᱭ ᱜᱮ ᱫᱚ, ᱚᱠᱟᱛᱮ ᱧᱤᱨ ᱠᱟᱱᱟ ᱪᱮ ᱪᱮᱫ? ᱦᱮᱸ? ᱞᱟᱭᱤᱱ ᱵᱟᱭ ᱦᱤᱡᱩᱜ ᱠᱟᱱᱟ ᱥᱮ, ᱴᱟᱭᱤᱢ ᱯᱟᱥ ᱵᱟᱭ ᱦᱩᱭᱩᱜ ᱠᱟᱱᱟ ᱚᱱᱟᱛᱮ᱾ ᱵᱟᱹᱦᱩ ᱟᱹᱰᱤ ᱥᱚᱠᱛᱚ ᱜᱮᱢ ᱫᱩᱞᱟᱹᱲᱮ ᱠᱟᱱᱟ ᱵᱟᱪᱮ? ᱟᱨ ᱵᱚᱠᱚᱧ? ᱫᱩᱞᱟᱹᱲ ᱛᱮ ᱟᱞᱚᱢ ᱠᱚᱢᱮᱭᱟ᱾ ᱦᱮᱸ? ᱫᱩᱞᱟᱹᱲ ᱠᱷᱟᱹᱛᱤᱨ ᱠᱚ ᱜᱩᱡᱩᱜ ᱠᱟᱱᱟ ᱦᱚᱲ, ᱵᱟᱢ ᱫᱩᱞᱟᱹᱲ ᱠᱷᱟᱱ᱾ ᱦᱳᱭ ᱛᱚ᱾ ᱠᱟᱛᱷᱟ ᱛᱮ ᱟᱞᱚᱢ ᱵᱷᱩᱞᱟᱹᱭᱟ, ᱫᱩᱞᱟᱹᱲ ᱛᱮ ᱟᱞᱚᱢ ᱰᱷᱤᱞᱟᱹᱭᱟ ᱵᱟᱹᱦᱩ ᱫᱚ᱾ ᱵᱟ, ᱨᱟᱡᱩ ᱫᱟ? ᱦᱮᱸ? ᱟᱨ ᱱᱤᱛᱚᱜ ᱫᱚ ᱱᱟᱦᱟᱜ ᱞᱮᱢᱚᱱ ᱡᱩᱥ ᱧᱩ ᱦᱩᱭᱩᱜ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱨᱟᱡᱩ ᱫᱟᱭ ᱠᱤᱨᱤᱧ ᱟᱠᱟᱫᱼᱟ᱾ 10 ᱴᱟᱠᱟ ᱵᱟᱞᱟ ᱡᱩᱥ ᱱᱟᱦᱟᱜ ᱧᱩ ᱦᱩᱭᱩᱜ ᱠᱟᱱᱟ, ᱞᱮᱢᱚᱱ ᱡᱩᱥ᱾ ᱟᱹᱰᱤ ᱪᱮᱦᱨᱟ ᱵᱩᱡᱷᱟᱹᱣ ᱮᱱᱟ ᱛᱟᱵᱚᱱ, ᱨᱮᱭᱟᱲ ᱜᱮ᱾ ᱱᱚᱣᱟ ᱜᱚᱨᱚᱢ ᱨᱮ ᱵᱟᱝ, ᱨᱟᱡᱩ ᱫᱟ? ᱟᱨ ᱛᱟᱵᱚᱱ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ, ᱢᱮᱱᱫᱚ ᱱᱟᱦᱟᱜ ᱥᱩᱠᱩᱞᱵᱟᱨ᱾ ᱟᱨ ᱯᱨᱮᱠᱴᱤᱥ ᱠᱚᱦᱚᱸ ᱯᱩᱨᱟᱹᱯᱩᱨᱤ ᱪᱟᱵᱟᱭᱮᱱᱟ ᱛᱟᱵᱚᱱ, ᱢᱮᱱᱫᱚ ᱱᱟᱦᱟᱜ ᱴᱟᱴᱟ ᱢᱳᱴᱚᱨ ᱴᱮᱞᱠᱳ ᱜᱨᱟᱣᱩᱱᱰ ᱨᱮ ᱛᱟᱵᱚᱱ᱾ ᱟᱨ ᱤᱧᱟᱹᱜ ᱞᱟᱭᱤᱯᱷ ᱨᱮᱱᱟᱜ, ᱢᱮᱱᱫᱚ ᱦᱚᱞᱟ ᱛᱟᱦᱮᱸᱫ ᱤᱧᱟᱹᱜ ᱞᱟᱭᱤᱯᱷ ᱨᱮᱱᱟᱜ, ᱨᱚᱲ ᱦᱚᱸ ᱛᱟᱵᱚᱱ ᱵᱟᱹᱧ ᱜᱟᱱᱮᱜᱼᱟ, ᱢᱟᱱᱮ ᱤᱧᱟᱹᱜ ᱵᱟᱨᱛᱷᱰᱮ ᱛᱟᱵᱚᱱ ᱦᱚᱞᱟ ᱛᱟᱦᱮᱸ ᱞᱮᱱᱟ, ᱢᱮᱱᱫᱚ 22/5/1996 ᱤᱧᱟᱹᱜ ᱫᱚ ᱱᱟᱦᱟᱜ ᱡᱚᱱᱢᱚ ᱫᱤᱱ ᱛᱟᱵᱚᱱ ᱥᱟᱨᱴᱤᱯᱷᱤᱠᱮᱴ ᱨᱮᱫᱚ, ᱟᱨ ᱚᱨᱤᱡᱤᱱᱟᱞ ᱫᱚ ᱱᱟᱦᱟᱜ ᱛᱤᱧ 95᱾ ᱟᱫᱚ ᱥᱟᱨᱴᱤᱯᱷᱤᱠᱮᱴ ᱨᱮ ᱡᱟᱦᱟᱸ ᱢᱮᱱᱟᱜᱼᱟ ᱤᱱᱟᱹ ᱰᱮᱴ ᱛᱮᱜᱮ ᱱᱟᱦᱟᱜ ᱵᱟᱨᱛᱷᱰᱮ ᱠᱚᱢᱟ ᱢᱟᱱᱟᱣ ᱦᱩᱭᱩᱜᱼᱟ ᱛᱟᱵᱚᱱ᱾ ᱟᱫᱚ ᱤᱧᱟᱹᱜ ᱞᱟᱭᱤᱯᱷ ᱨᱮᱢᱟ ᱢᱤᱫ ᱫᱷᱟᱣ ᱦᱚᱸ ᱵᱟᱨᱛᱷᱰᱮ ᱵᱟᱹᱧ ᱢᱟᱱᱟᱣ ᱟᱠᱟᱫᱼᱟ, ᱟᱨ ᱦᱚᱞᱟ ᱛᱤᱧ ᱵᱟᱨᱛᱷᱰᱮ ᱛᱟᱦᱮᱸ ᱞᱮᱱᱟ, ᱟᱫᱚ ᱦᱚᱞᱟ ᱦᱚᱸ ᱵᱟᱹᱧ ᱢᱟᱱᱟᱣ ᱫᱟᱲᱮᱭᱟᱫᱟ ᱛᱟᱵᱚᱱ᱾ ᱟᱨ ᱦᱚᱞᱟ ᱵᱟᱝ ᱢᱟᱫᱷᱮᱨ ᱦᱤᱞᱳᱜ ᱵᱤᱵᱮᱠᱟᱱᱚᱱᱫᱚ ᱯᱷᱩᱴᱵᱚᱞ ᱮᱠᱟᱰᱮᱢᱤ ᱥᱟᱞᱟᱜ ᱢᱮᱪ ᱛᱟᱦᱮᱸ ᱞᱮᱱᱟ, ᱯᱷᱨᱮᱱᱰᱞᱤ ᱢᱮᱪ, ᱮᱱᱠᱷᱟᱱ ᱚᱱᱟ ᱦᱤᱥᱟᱹᱵ ᱛᱮ ᱱᱟᱦᱟᱜ ᱦᱚᱞᱟ ᱫᱚ ᱯᱨᱮᱠᱴᱤᱥ ᱚᱯᱷ ᱜᱮ ᱛᱟᱦᱮᱸ ᱞᱮᱱᱟ᱾ ᱟᱫᱚ ᱦᱚᱞᱟ ᱯᱨᱮᱠᱴᱤᱥ ᱚᱯᱷ ᱛᱟᱦᱮᱸ ᱞᱮᱱᱠᱷᱟᱱ ᱫᱚ ᱦᱚᱞᱟ ᱵᱟᱨᱛᱷᱰᱮ ᱢᱟᱱᱟᱣ ᱦᱚᱸ ᱵᱟᱝ ᱦᱩᱭ ᱫᱟᱲᱮᱭᱟᱫᱟ, ᱟᱨ ᱦᱚᱞᱟ ᱢᱟ ᱫᱟᱜ ᱡᱟᱹᱯᱩᱫ ᱠᱮᱜᱼᱟᱭ ᱛᱟᱵᱚᱱ, ᱮᱱᱠᱷᱟᱱ ᱚᱱᱟ ᱦᱤᱥᱟᱹᱵ ᱛᱮ ᱟᱨ ᱮᱠᱞᱟ ᱛᱮᱦᱚᱸ ᱵᱟᱨᱛᱷᱰᱮ ᱪᱮᱫ ᱞᱮᱠᱟ ᱢᱟᱱᱟᱣᱟ? ᱟᱫᱚ ᱦᱚᱞᱟᱱᱟᱜ ᱧᱩᱛᱩᱢ ᱛᱮ ᱱᱟᱦᱟᱜ ᱛᱮᱦᱮᱧ ᱵᱟᱨᱛᱷᱰᱮ ᱞᱮ ᱢᱟᱱᱟᱣᱮᱫᱼᱟ, ᱟᱨ ᱠᱚᱲᱟ ᱠᱚᱦᱚᱸ ᱠᱚ ᱢᱮᱱᱮᱫᱼᱟ ᱵᱟᱨᱛᱷᱰᱮ ᱛᱮᱦᱮᱧ ᱟᱢᱟᱜ ᱧᱩᱛᱩᱢ ᱛᱮ ᱠᱮᱠ ᱠᱚᱵᱚ ᱜᱮᱫ ᱧᱚᱜᱟ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱯᱨᱮᱠᱴᱤᱥ ᱠᱚ ᱪᱟᱵᱟ ᱠᱟᱛᱮ ᱱᱤᱛᱚᱜ ᱤᱧᱟᱹᱜ ᱧᱩᱛᱩᱢ ᱛᱮ ᱱᱟᱦᱟᱜ ᱠᱮᱠ ᱞᱮ ᱜᱮᱫᱟ᱾ ᱟᱨ ᱤᱧ ᱢᱟ ᱠᱚᱲᱟ ᱠᱚ ᱢᱤᱛᱟᱹᱧ ᱠᱷᱟᱱ, ᱤᱧ ᱢᱟ ᱡᱟᱦᱟᱸᱭ ᱜᱮ ᱠᱚ ᱢᱤᱛᱟᱹᱧ ᱠᱷᱟᱱ, ᱤᱧ ᱢᱟ ᱵᱟᱝᱟ ᱢᱮᱱ ᱥᱤᱥᱴᱮᱢ ᱜᱮᱛᱤᱧ ᱵᱟᱹᱪᱩᱜᱼᱟ᱾ ᱟᱫᱚ ᱦᱚᱞᱟᱱᱟᱜ ᱧᱩᱛᱩᱢ ᱛᱮᱜᱮ ᱱᱟᱦᱟᱜ ᱛᱮᱦᱮᱧ ᱵᱟᱨᱛᱷᱰᱮ ᱠᱮᱠ ᱞᱮ ᱜᱮᱫ ᱧᱚᱜᱟ ᱛᱟᱵᱚᱱ᱾ ᱟᱫᱚ ᱨᱟᱹᱥᱠᱟᱹ ᱜᱮ ᱱᱟᱦᱟᱜ ᱜᱷᱟᱢᱟ ᱜᱷᱩᱲ, ᱪᱮᱫ ᱞᱮᱠᱟ ᱵᱟᱨᱛᱷᱰᱮ ᱠᱮᱠ ᱞᱮ ᱜᱮᱫᱮᱜᱼᱟ ᱛᱟᱵᱚᱱ, ᱵᱷᱤᱰᱤᱭᱳ ᱨᱮ ᱱᱟᱦᱟᱜ ᱡᱚᱲᱟᱣ ᱛᱟᱦᱮᱱ ᱯᱮ᱾ ᱱᱤᱦᱟᱹᱛᱤ ᱵᱷᱤᱰᱤᱭᱳ ᱨᱮ ᱪᱮᱫ ᱞᱮᱠᱟ ᱞᱮ ᱨᱟᱹᱥᱠᱟᱹ ᱨᱚᱢᱚᱡᱮᱜᱼᱟ ᱟᱯᱮ ᱱᱟᱦᱟᱜ ᱤᱧ ᱫᱮᱠᱷᱟᱣ ᱥᱚᱫᱚᱨ ᱟᱯᱮᱭᱟ᱾ ᱟᱨ ᱱᱚᱣᱟ ᱫᱚ ᱱᱟᱦᱟᱜ ᱢᱮᱱ ᱞᱮᱠᱷᱟᱱ ᱫᱚ ᱡᱚᱛᱚ ᱫᱤᱱ ᱞᱟᱹᱜᱤᱫ ᱩᱭᱦᱟᱹᱨ ᱛᱟᱦᱮᱸᱭᱮᱱᱟ ᱱᱟᱦᱟᱜ᱾ ᱟᱫᱚ ᱠᱚᱲᱟ ᱠᱚ ᱯᱩᱨᱟᱹᱯᱩᱨᱤ ᱠᱚ ᱨᱮᱰᱤ ᱩᱛᱟᱹᱨ ᱟᱠᱟᱱᱟ᱾ ᱨᱟᱡᱩ ᱫᱟ, ᱟᱢᱟᱜ ᱵᱟᱨᱛᱷᱰᱮ ᱯᱮ ᱜᱮᱫᱟ ᱥᱮ ᱪᱮᱫ ᱞᱮᱠᱟ? ᱠᱷᱟᱹᱞᱤ ᱯᱷᱳᱱ ᱢᱮ, ᱢᱟᱱᱮ᱾ हो रहा, हो रहा, हो रहा, हो रहा। छोड़ो, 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 छोड़ो। बड़े से वीडियो ले, जूम मत करना रे। जूम मत करना। चलो। मैनेजर, मैनेजर यार, मैनेजर ही नहीं लगा हुआ है। ए भाई, ये मेरा सैंडल नहीं है, किसका है? ᱩᱱᱟᱹᱜ ᱡᱚᱢ ᱧᱩ ᱛᱮ ᱞᱟᱸᱜᱟ ᱩᱛᱟᱹᱨ ᱮᱱᱟᱹᱧ᱾ ᱨᱟᱡᱩ ᱠᱮ ᱠᱩᱞᱤ ᱦᱮᱸ? ᱠᱮᱠ ᱠᱚ ᱪᱮᱫ ᱞᱮᱠᱟ ᱧᱟᱢᱚᱜ ᱠᱟᱱᱟ? ᱠᱮᱠ ᱠᱚ ᱥᱤᱵᱤᱞ ᱠᱮᱫᱟ? ᱟᱨ ᱯᱞᱟᱥᱴᱤᱠ ᱡᱚᱢ, ᱯᱞᱟᱥᱴᱤᱠ ᱡᱚᱢ ᱛᱤᱱᱟᱹᱜ ᱛᱟᱦᱮᱸ ᱞᱮᱱᱟ? ᱰᱟᱹᱵᱩ ᱟᱨ ᱜᱤᱰᱤ ᱟᱨ ᱰᱟᱹᱵᱩ ᱠᱚ ᱜᱮ᱾ ᱱᱚᱣᱟ ᱥᱟᱨᱮᱡᱚᱜᱼᱟ, ᱱᱚᱣᱟ ᱤᱫᱤ ᱢᱮ᱾ ᱦᱮᱸ? ᱵᱟᱝ, ᱚᱱᱟ ᱧᱩ ᱛᱮᱜᱮ ᱵᱚ ᱪᱟᱵᱟᱭᱟ, ᱧᱩ ᱡᱚᱢ ᱛᱮᱜᱮ ᱵᱚ ᱪᱟᱵᱟ ᱠᱮᱫᱟ᱾ ᱧᱩ ᱟᱨ ᱡᱚᱢ ᱨᱮᱱᱟᱜ ᱫᱤᱱ ᱠᱟᱱᱟ᱾ ᱦᱳᱭ, ᱛᱮᱦᱮᱧ ᱫᱚ᱾ ᱱᱤᱛᱚᱜ ᱡᱤᱞ ᱵᱚ ᱡᱚᱢᱟ, ᱢᱚᱴᱚᱱ ᱵᱮᱱᱟᱜ ᱠᱟᱱᱟ ᱱᱟᱦᱟᱜ, ᱚᱸᱰᱮ ᱚᱰᱟᱨ ᱟᱠᱟᱫ᱾ ᱢᱚᱴᱚᱱ ᱠᱚ ᱡᱚᱛᱚᱣᱟᱜ ᱵᱚ ᱡᱚᱢᱟ᱾ ᱟᱞᱮ ᱫᱚ ᱡᱚᱢ ᱜᱮ ᱱᱟᱦᱟᱜ᱾ ᱦᱮᱸ? ᱟᱞᱮ ᱫᱚ ᱡᱚᱢ ᱜᱮᱭᱟ, ᱚᱲᱟᱜ ᱵᱟᱞᱮ ᱪᱟᱞᱟᱜᱼᱟ᱾ ᱦᱳᱭ ᱛᱚ, ᱵᱟᱝ, ᱨᱟᱡᱩ ᱫᱟ ᱢᱟ ᱡᱚᱢ ᱜᱮᱭᱟ᱾ ᱡᱚᱢ ᱧᱩ ᱨᱮᱜᱮ ᱛᱮᱦᱮᱧ ᱫᱚ ᱨᱟᱡᱩ ᱫᱟ ᱫᱚ ᱛᱟᱦᱮᱱᱟ᱾ ᱦᱮᱸ᱾ ᱢᱚᱴᱚᱱ ᱵᱤᱨᱭᱟᱱᱤ᱾ और संदीप दा कुछ बोलिएगा। संदीप दा, बहुत दिन के बाद हमारा आज बर्थडे मनाया। आज तो बर्थडे नहीं था, लेकिन भाई बर्थडे था, लेकिन बर्थडे तुम्हारा था, तुम्हारा बर्थडे कल था, बट वो बर्थडे को आज हम लोग सेलिब्रेशन की, क्योंकि कल तो ये था आपका, छुट्टी था, छुट्टी था, हाँ, हाँ। आप भी लगा लीजिए थोड़ा उसका बहाना में। मजाक है, बहुत भारी पड़ेगा। अभी बर्थडे कैसा लग रहा है? आगे से करो, आगे से करो। ᱜᱩᱢᱟᱱ ᱫᱟ, ᱟᱨ ᱪᱮᱫ ᱞᱮᱠᱟ ᱵᱟᱨᱛᱷᱰᱮ ᱥᱮᱞᱤᱵᱨᱮᱥᱚᱱ ᱢᱟᱱᱟᱣ ᱠᱟᱛᱮ ᱪᱮᱫ ᱞᱮᱠᱟ ᱠᱩᱥᱤ ᱵᱩᱡᱷᱟᱹᱣ ᱞᱮᱫᱟ ᱪᱮ ᱵᱟᱝ? ᱠᱩᱥᱤ ᱵᱩᱡᱷᱟᱹᱣ ᱠᱮᱫ᱾ ᱯᱩᱨᱟᱹ ᱜᱮᱛᱚ? ᱦᱮᱸ, ᱯᱩᱨᱟᱹ ᱜᱮ᱾ ᱟᱪᱪᱷᱟ, ᱴᱷᱤᱠ ᱜᱮᱭᱟ᱾ अरे, कप्तान साहब का बर्थडे है आपका, मैंने ये ᱟᱨ ᱛᱮᱦᱮᱧᱟᱜ ᱵᱟᱨᱛᱷᱰᱮ ᱥᱮᱞᱤᱵᱨᱮᱥᱚᱱ ᱢᱮᱱᱮᱡᱽᱢᱮᱱᱴ ᱨᱮᱫᱚ ᱢᱮᱱᱟᱭᱟ ᱱᱟᱦᱟᱜ ᱯᱩᱨᱟᱹ ᱨᱟᱡᱩ ᱟᱨ ᱞᱚᱪᱷᱢᱚᱱ ᱫᱟ ᱛᱟᱹᱠᱤᱱ ᱱᱟᱦᱟᱜ᱾ ᱟᱨ ᱵᱤᱨᱥᱟ ᱵᱚᱠᱚᱧ, ᱟᱨ ᱪᱮᱫ ᱠᱚ ᱫᱚᱨᱠᱟᱨ? ᱟᱹᱰᱤ ᱮᱠᱞᱟ ᱨᱮᱢ ᱫᱩᱲᱩᱵ ᱮᱱᱟ, ᱱᱚᱛᱮ ᱦᱤᱡᱩᱜ ᱢᱮ᱾ ᱠᱚᱲᱟ ᱠᱷᱚᱱᱟᱜ ᱟᱹᱰᱤ ᱥᱟᱦᱟ ᱥᱟᱺᱜᱤᱧ ᱨᱮ ᱢᱮᱱᱟᱭᱟ, ᱦᱮᱸ? ᱟᱨ ᱪᱮᱫ ᱠᱚ ᱚᱵᱷᱟᱵᱽ ᱠᱷᱟᱱ ᱞᱟᱹᱭ ᱢᱮ᱾ ᱪᱮᱫ ᱠᱚ ᱚᱵᱷᱟᱵᱽ ᱡᱚᱢ ᱠᱚ? ᱟᱨ ᱡᱚᱢ ᱦᱩᱭᱩᱜᱼᱟ, ᱚᱱᱟ ᱫᱚ ᱦᱟᱱᱛᱮ ᱨᱮ ᱡᱚᱢᱟᱵᱚᱱ ᱦᱟᱸᱜ᱾ ᱴᱷᱤᱠ ᱜᱮᱭᱟ, ᱴᱷᱤᱠ ᱜᱮᱭᱟ᱾ A few moments later. ᱟᱨ ᱛᱟᱵᱚᱱ ᱵᱟᱨᱛᱷᱰᱮ ᱥᱮᱞᱤᱵᱨᱮᱥᱚᱱ ᱪᱟᱵᱟ ᱵᱟᱲᱟ ᱠᱟᱛᱮ ᱱᱤᱛᱚᱜ ᱞᱮ ᱥᱮᱴᱮᱨ ᱮᱱᱟ ᱴᱮᱞᱠᱳ ᱟᱡᱟᱫ ᱵᱚᱥᱛᱤ, ᱢᱮᱱᱫᱚ ᱱᱟᱦᱟᱜ ᱥᱩᱨᱩᱪᱤ ᱦᱳᱴᱮᱞ᱾ ᱟᱨ ᱟᱭᱴᱮᱢ ᱛᱟᱵᱚᱱ ᱥᱮᱴᱮᱨ ᱮᱱᱟ ᱱᱟᱦᱟᱜ᱾ ᱟᱨ ᱵᱟᱫ ᱵᱟᱹᱠᱤ ᱠᱚᱲᱟ ᱱᱟᱦᱟᱜ ᱢᱮᱱᱟᱜ ᱠᱚᱣᱟ ᱦᱟᱱᱛᱮ ᱨᱮᱠᱚ ᱫᱩᱲᱩᱵ ᱟᱠᱟᱱᱟ ᱛᱟᱵᱚᱱ᱾ ᱱᱮᱛᱮ ᱨᱮ ᱯᱩᱨᱟᱹ ᱡᱟᱭᱜᱟ ᱫᱩᱲᱩᱵ ᱯᱮᱨᱮᱡ ᱞᱮᱱᱟ ᱠᱚ, ᱮᱱᱠᱷᱟᱱ ᱵᱟᱫ ᱵᱟᱹᱠᱤ ᱠᱚᱲᱟ ᱦᱟᱱᱛᱮ ᱨᱮᱠᱚ ᱫᱩᱲᱩᱵ ᱟᱠᱟᱱᱟ ᱱᱟᱦᱟᱜ᱾ ᱟᱨ ᱱᱚᱜᱼᱚ ᱱᱚᱝᱠᱟ ᱠᱚᱲᱟ ᱠᱚ ᱡᱚᱢ ᱠᱚ ᱪᱷᱩᱴᱟᱹᱣ ᱟᱠᱟᱱᱟ ᱛᱟᱵᱚᱱ ᱛᱮᱦᱮᱧ ᱵᱟᱨᱛᱷᱰᱮ ᱥᱮᱞᱤᱵᱨᱮᱥᱚᱱ ᱪᱟᱵᱟ ᱵᱟᱲᱟ ᱠᱟᱛᱮ ᱱᱟᱦᱟᱜ᱾ ᱟᱨ ᱨᱟᱡᱩ ᱫᱟ ᱪᱷᱩᱴᱟᱹᱣ ᱟᱠᱟᱱᱟ ᱵᱤᱨᱭᱟᱱᱤ ᱡᱚᱢ᱾ ᱥᱤᱵᱤᱞ ᱠᱟᱱᱟ ᱪᱮ ᱵᱟᱝ? ᱥᱤᱵᱤᱞ ᱠᱟᱱ ᱜᱮᱭᱟ ᱛᱚ? ᱟᱨ ᱛᱟᱵᱚᱱ ᱯᱩᱨᱟᱹᱯᱩᱨᱤ ᱡᱚᱢ ᱵᱟᱲᱟ ᱠᱚ ᱠᱚᱢᱯᱞᱤᱴ ᱮᱱᱟ᱾ ᱟᱨ ᱴᱟᱭᱤᱢ ᱥᱟᱰᱮᱭᱮᱱᱟ 12ᱴᱟ 21 ᱛᱟᱵᱚᱱ᱾ ᱟᱨ ᱱᱤᱛᱚᱜ ᱫᱚ ᱱᱟᱦᱟᱜ ᱡᱮ ᱡᱟᱦᱟᱨᱚᱜ ᱟᱞᱮ ᱛᱟᱵᱚᱱ᱾ ᱟᱨ ᱨᱟᱡᱩ ᱫᱟ ᱜᱮ ᱛᱤᱱᱟᱹᱜ ᱮᱢ ᱡᱚᱢ ᱵᱤᱭᱮᱱᱟ ᱪᱮ ᱵᱟᱝ ᱨᱟᱡᱩ ᱫᱟ? ᱞᱟᱡ ᱵᱤ ᱞᱮᱱᱟ ᱛᱚ? ᱯᱩᱨᱟᱹᱯᱩᱨᱤᱢ ᱵᱤᱭᱮᱱᱟ? ᱟᱪᱪᱷᱟ, ᱴᱷᱤᱠ ᱜᱮᱭᱟ᱾ ᱟᱨ ᱱᱚᱣᱟ ᱡᱟᱭᱜᱟ ᱨᱮᱱᱟᱜ ᱧᱩᱛᱩᱢ ᱱᱟᱦᱟᱜ ᱛᱟᱵᱚᱱ ᱥᱩᱨᱩᱪᱤ ᱦᱳᱴᱮᱞ, ᱟᱡᱟᱫ ᱢᱟᱨᱠᱮᱴ ᱱᱟᱦᱟᱜ, ᱟᱡᱟᱫ ᱢᱟᱨᱠᱮᱴ ᱛᱟᱵᱚᱱ, ᱢᱮᱱᱫᱚ ᱱᱟᱦᱟᱜ ᱴᱮᱞᱠᱳ ᱮᱨᱤᱭᱟ ᱨᱮᱜᱮ ᱱᱟᱦᱟᱜ ᱱᱚᱣᱟ ᱫᱚ ᱯᱟᱲᱟᱜ ᱠᱟᱱᱟ᱾ ᱟᱨ ᱱᱚᱰᱮ ᱟᱞᱮ ᱴᱮᱞᱠᱳ ᱥᱴᱮᱰᱤᱭᱟᱢ ᱠᱷᱚᱱᱟᱜ ᱫᱚ ᱱᱟᱦᱟᱜ ᱱᱚᱰᱮ ᱥᱩᱨ ᱜᱮ, ᱯᱟᱠᱷᱟᱯᱟᱠᱷᱤ 2-3 ᱠᱤᱞᱳᱢᱤᱴᱟᱨ ᱜᱮ᱾ ᱟᱫᱚ ᱡᱚᱢ ᱵᱟᱲᱟ ᱠᱮᱜᱼᱟ ᱞᱮ ᱛᱟᱵᱚᱱ, ᱟᱨ ᱵᱮᱲᱟ ᱦᱚᱸ ᱟᱹᱰᱤ ᱜᱟᱱ ᱜᱮ ᱦᱩᱭᱱᱟ, ᱟᱨ ᱱᱚᱣᱟ ᱜᱟᱹᱰᱤ ᱛᱮᱜᱮ ᱱᱟᱦᱟᱜ ᱱᱤᱛᱚᱜ ᱩᱴᱷᱟᱹᱣ ᱦᱩᱭᱩᱜᱼᱟ, ᱢᱮᱱᱫᱚ ᱱᱟᱦᱟᱜ ᱡᱟᱹᱥᱛᱤ ᱵᱟᱭ ᱥᱟᱺᱜᱤᱧᱟ ᱱᱚᱰᱮ ᱠᱷᱚᱱᱟᱜ ᱯᱟᱠᱷᱟᱯᱟᱠᱷᱤ ᱡᱟᱦᱟᱸ ᱨᱤᱧ ᱛᱟᱦᱮᱱ ᱠᱟᱱᱟ ᱚᱸᱰᱮ ᱛᱟᱵᱚᱱ ᱦᱩᱭᱩᱜᱼᱟ 4-5 ᱠᱤᱞᱳᱢᱤᱴᱟᱨ ᱜᱟᱱ ᱱᱟᱦᱟᱜ ᱛᱟᱵᱚᱱ ᱦᱩᱭᱩᱜᱼᱟ᱾ ᱟᱫᱚ ᱴᱟᱭᱤᱢ ᱱᱟᱦᱟᱜ 12ᱴᱟ 21 ᱥᱟᱰᱮᱭᱮᱱᱟ, ᱡᱟᱹᱯᱤᱫ ᱵᱟᱲᱟ ᱠᱚᱛᱮ ᱱᱟᱦᱟᱜ 1:30 ᱵᱟᱡᱮ ᱫᱚ ᱱᱟᱦᱟᱜ ᱥᱟᱰᱮ ᱜᱮᱭᱟ, ᱟᱨ ᱱᱤᱦᱟᱹᱛᱤ ᱡᱟᱹᱯᱤᱫ ᱫᱚ ᱱᱟᱦᱟᱜ ᱱᱤᱦᱟᱹᱛᱤ ᱫᱚᱨᱠᱟᱨ ᱜᱮ ᱛᱟᱵᱚᱱ ᱨᱩᱢ ᱥᱮᱴᱮᱨ ᱠᱟᱛᱮ, ᱵᱟᱠᱷᱟᱱ ᱚᱱᱟ ᱡᱟᱦᱟᱸ ᱛᱤᱱᱟᱹᱜ ᱯᱨᱮᱠᱴᱤᱥ ᱦᱩᱭ ᱟᱠᱟᱱᱟ ᱚᱱᱟ ᱨᱤᱠᱚᱵᱷᱟᱨᱤ ᱦᱚᱸ ᱵᱟᱭ ᱨᱤᱠᱚᱵᱷᱟᱨᱤᱜᱼᱟ᱾ A few moments later. ᱟᱨ ᱛᱟᱵᱚᱱ ᱴᱟᱭᱤᱢ ᱱᱤᱛᱚᱜ ᱥᱟᱰᱮᱭᱮᱱᱟ 9ᱴᱟ 50᱾ ᱟᱨ ᱮᱱᱟᱝ ᱢᱟ ᱯᱨᱮᱠᱴᱤᱥ ᱠᱷᱚᱱᱟᱜ ᱵᱟᱨᱛᱷᱰᱮ ᱥᱮᱞᱤᱵᱨᱮᱥᱚᱱ ᱠᱚ ᱢᱟᱱᱟᱣ ᱵᱟᱲᱟ ᱠᱟᱛᱮ ᱨᱩᱢ ᱥᱮᱴᱮᱨ ᱠᱟᱛᱮ ᱯᱩᱨᱟᱹᱯᱩᱨᱤ ᱡᱟᱹᱯᱤᱫ ᱦᱩᱭᱱᱟ ᱛᱟᱵᱚᱱ᱾ ᱟᱨ ᱱᱤᱛᱚᱜ ᱫᱟᱠᱟ ᱠᱚ ᱡᱚᱢ ᱵᱟᱲᱟ ᱠᱟᱛᱮ ᱱᱤᱛᱚᱜ ᱵᱷᱤᱰᱤᱭᱳᱧ ᱵᱮᱱᱟᱣᱮᱫᱼᱟ᱾ ᱱᱤᱛᱚᱜ ᱚᱱᱟ ᱡᱟᱹᱯᱤᱫ ᱦᱩᱭᱩᱜᱼᱟ ᱟᱨ ᱠᱤᱪᱷᱩ ᱜᱷᱟᱹᱲᱤᱡ ᱯᱚᱨᱮ ᱛᱟᱵᱚᱱ᱾ ᱟᱨ ᱜᱟᱯᱟ ᱱᱟᱦᱟᱜ ᱜᱨᱩᱯ ᱨᱮᱠᱚ ᱢᱮᱥᱮᱡᱽ ᱟᱠᱟᱫᱼᱟ ᱜᱟᱯᱟ ᱢᱮᱪ ᱢᱮᱱᱟᱜᱼᱟ ᱢᱮᱱᱛᱮ᱾ ᱟᱫᱚ ᱮᱠᱪᱩᱭᱮᱞᱤ ᱢᱟᱧ ᱢᱮᱱ ᱞᱮᱫ ᱜᱮᱭᱟ ᱛᱟᱦᱮᱸᱫ ᱡᱮ ᱦᱟᱯᱛᱟ ᱨᱮ ᱢᱤᱫ ᱫᱷᱟᱣ ᱜᱮ ᱢᱮᱪ ᱠᱚ ᱫᱚᱦᱚᱭᱟ ᱢᱮᱱᱛᱮ᱾ ᱟᱫᱚ ᱱᱚᱣᱟ ᱩᱱᱠᱩ ᱦᱚᱸᱠᱚ ᱢᱮᱱ ᱴᱷᱤᱠ ᱟᱠᱟᱫ ᱠᱚᱣᱟ, ᱚᱱᱟ ᱦᱤᱥᱟᱹᱵ ᱛᱮ ᱱᱟᱦᱟᱜ ᱜᱟᱯᱟ ᱢᱮᱪ ᱫᱚ ᱦᱩᱭ ᱩᱛᱟᱹᱨᱚᱜ ᱜᱮᱭᱟ ᱱᱟᱦᱟᱜ ᱯᱟᱞᱮᱫ, ᱪᱮᱫᱟᱜ ᱥᱮ ᱜᱨᱩᱯ ᱨᱮᱠᱚ ᱢᱮᱥᱮᱡᱽ ᱟᱠᱟᱫ ᱢᱟᱱᱮ ᱢᱟ ᱱᱟᱦᱟᱜ ᱦᱩᱭᱩᱜ ᱜᱮᱭᱟ᱾ ᱟᱨ ᱦᱤᱡᱩᱜ ᱦᱟᱯᱛᱟ ᱠᱷᱚᱱᱟᱜ ᱫᱚ ᱱᱟᱦᱟᱜ ᱢᱤᱫᱴᱟᱜ ᱢᱮᱪ ᱜᱮ ᱱᱟᱦᱟᱜ ᱦᱩᱭᱩᱜᱼᱟ, ᱢᱮᱱᱫᱚ ᱯᱷᱨᱮᱱᱰᱞᱤ ᱢᱮᱪ ᱛᱟᱵᱚᱱ ᱱᱟᱦᱟᱜ᱾ ᱟᱨ ᱞᱤᱜᱽ ᱫᱚ ᱱᱟᱦᱟᱜ ᱡᱩᱱ ᱢᱟᱥ ᱠᱷᱚᱱᱟᱜ ᱱᱟᱦᱟᱜ ᱮᱛᱚᱦᱚᱵᱚᱜᱼᱟ᱾ ᱟᱫᱚ ᱚᱠᱟ ᱰᱮᱴ ᱱᱟᱦᱟᱜ ᱚᱱᱟ ᱫᱚ ᱵᱟᱭ ᱠᱚᱱᱯᱷᱟᱨᱢ ᱠᱟᱱᱟ ᱛᱟᱵᱚᱱ᱾ ᱟᱫᱚ ᱚᱱᱮ ᱚᱱᱠᱟ ᱱᱟᱦᱟᱜ ᱛᱟᱵᱚᱱ ᱵᱟᱨᱛᱷᱰᱮ ᱥᱮᱞᱤᱵᱨᱮᱥᱚᱱ ᱤᱧᱟᱹᱜ ᱞᱟᱭᱤᱯᱷ ᱨᱮᱱᱟᱜ ᱯᱨᱚᱛᱷᱚᱢ ᱱᱟᱦᱟᱜ ᱢᱟᱱᱟᱣ ᱦᱩᱭᱱᱟ ᱛᱟᱵᱚᱱ ᱟᱹᱰᱤ ᱫᱤᱱ ᱯᱚᱨᱮ ᱛᱟᱵᱚᱱ᱾ ᱟᱨ ᱡᱟᱦᱟᱸ ᱦᱤᱞᱳᱜ ᱱᱟᱦᱟᱜ ᱤᱧᱟᱹᱜ ᱵᱟᱨᱛᱷᱰᱮ, ᱢᱮᱱᱫᱚ ᱱᱟᱦᱟᱜ 22/5/1996, ᱤᱧᱟᱹᱜ ᱢᱟ ᱱᱟᱦᱟᱜ ᱚᱱᱟ ᱜᱮᱛᱤᱧ ᱥᱟᱨᱴᱤᱯᱷᱤᱠᱮᱴ ᱨᱮ ᱛᱤᱧ ᱰᱮᱴ ᱚᱯᱷ ᱵᱟᱨᱛᱷ ᱢᱟ᱾ ᱟᱫᱚ ᱦᱚᱞᱟ ᱢᱟ 22 ᱛᱟᱹᱨᱤᱠᱷ ᱛᱟᱵᱚᱱ, ᱟᱨ ᱛᱮᱦᱮᱧ ᱢᱟ ᱱᱟᱦᱟᱜ 23 ᱛᱟᱹᱨᱤᱠᱷ᱾ ᱟᱫᱚ ᱡᱟᱦᱟᱸ ᱰᱮᱴ ᱨᱮ ᱢᱟᱱᱟᱣ ᱠᱟᱛᱷᱟ, ᱚᱱᱟ ᱰᱮᱴ ᱨᱮ ᱵᱟᱝ ᱢᱟᱱᱟᱣ ᱠᱟᱛᱮ ᱛᱮᱦᱮᱧ 23 ᱛᱟᱹᱨᱤᱠᱷ ᱞᱮ ᱢᱟᱱᱟᱣ ᱠᱮᱜᱼᱟ ᱛᱟᱵᱚᱱ᱾ ᱟᱫᱚ ᱦᱚᱞᱟᱱᱟᱜ ᱧᱩᱛᱩᱢ ᱛᱮᱜᱮ ᱱᱟᱦᱟᱜ ᱛᱮᱦᱮᱧ ᱫᱚ ᱢᱟᱱᱟᱣ ᱦᱩᱭᱱᱟ᱾ ᱟᱨ ᱠᱚᱲᱟ ᱠᱚᱦᱚᱸ ᱠᱚ ᱢᱮᱱ ᱠᱮᱜᱼᱟ ᱪᱮ, ᱟᱨ ᱠᱚᱲᱟᱣᱟᱜ ᱠᱟᱛᱷᱟ ᱢᱟ ᱢᱮᱱᱟ ᱠᱚ, ᱢᱟᱱᱮ ᱤᱧ ᱢᱟ ᱵᱟᱝ ᱥᱤᱥᱴᱮᱢ ᱢᱟ ᱵᱟᱹᱧ ᱢᱮᱱᱟ ᱛᱟᱵᱚᱱ᱾ ᱟᱫᱚ ᱢᱟᱱᱟᱣ ᱦᱩᱭᱱᱟ, ᱨᱟᱹᱥᱠᱟᱹ ᱜᱮ ᱟᱹᱰᱤ ᱨᱚᱢᱡᱷᱚᱢ, ᱚᱱᱮ ᱚᱱᱠᱟ ᱯᱮ ᱧᱮᱞ ᱥᱟᱸᱜᱮ ᱠᱮᱜᱼᱟ ᱛᱟᱵᱚᱱ᱾ ᱟᱨ ᱪᱮᱫ ᱤᱧ ᱢᱮᱱᱟ, ᱟᱫᱚ ᱚᱱᱮ ᱚᱱᱠᱟ ᱱᱟᱦᱟᱜ ᱛᱟᱵᱚᱱ ᱤᱧᱟᱹᱜ ᱰᱮᱴ ᱚᱯᱷ ᱵᱟᱨᱛᱷ ᱢᱟ ᱞᱟᱹᱭ ᱟᱯᱮ ᱠᱟᱹᱱᱟᱹᱧ 22/5/1996, ᱟᱨ ᱚᱨᱤᱡᱤᱱᱟᱞ ᱫᱚ ᱱᱟᱦᱟᱜ ᱛᱤᱧ ᱢᱮᱱ ᱫᱚ ᱱᱟᱦᱟᱜ 95 ᱛᱤᱧ ᱱᱟᱦᱟᱜ ᱤᱧᱟᱹᱜ ᱰᱮᱴ ᱚᱯᱷ ᱵᱟᱨᱛᱷ ᱫᱚ ᱛᱟᱵᱚᱱ, ᱟᱨ ᱥᱟᱨᱴᱤᱯᱷᱤᱠᱮᱴ ᱨᱮᱢᱟ ᱰᱩᱯᱞᱤᱠᱮᱴ ᱫᱷᱟᱨᱟ ᱜᱮ ᱛᱟᱦᱮᱱᱟ᱾ ᱟᱫᱚ ᱱᱮᱛᱟᱨᱟᱜ ᱜᱮ ᱮᱱᱛᱮᱫ ᱚᱨᱤᱡᱤᱱᱟᱞ ᱛᱟᱦᱮᱱ ᱠᱟᱱᱟ ᱯᱟᱞᱮᱫ, ᱪᱮᱫᱟᱜ ᱥᱮ ᱥᱮᱫᱟᱭᱟᱜ ᱫᱚ ᱤᱧᱟᱹᱜ ᱫᱚ ᱛᱟᱵᱚᱱ ᱚᱨᱤᱡᱤᱱᱟᱞ ᱫᱚ ᱱᱟᱦᱟᱜ 95 ᱜᱮ ᱱᱟᱦᱟᱜ᱾ ᱢᱮᱱ ᱫᱚ ᱱᱟᱦᱟᱜ ᱤᱧ ᱫᱚ 30 ᱵᱚᱪᱷᱚᱨ ᱠᱚᱲᱟ ᱠᱟᱹᱱᱟᱹᱧ, ᱟᱨ ᱱᱤᱛᱚᱜ ᱵᱷᱳᱨ ᱦᱚᱸ ᱰᱟᱺᱜᱩᱣᱟᱹ ᱢᱤᱱᱟᱹᱧᱟ ᱛᱟᱵᱚᱱ, ᱟᱫᱚ ᱛᱤᱥ ᱩᱛᱟᱹᱨᱤᱧ ᱵᱟᱯᱞᱟᱜ ᱠᱟᱱᱟ ᱤᱧ ᱦᱚᱸ ᱵᱟᱹᱧ ᱵᱟᱲᱟᱭᱟ᱾ ᱟᱭᱳ ᱦᱚᱸ ᱚᱲᱟᱜ ᱨᱮ ᱫᱤᱱᱮ ᱢᱤᱛᱟᱹᱧ ᱠᱟᱱᱟ, "ᱵᱟᱯᱞᱟᱜ ᱢᱮ, ᱵᱟᱯᱞᱟᱜ ᱢᱮ᱾" ᱟᱫᱚ ᱢᱚᱱᱮ ᱛᱤᱧ ᱢᱮᱱᱟ, ᱦᱟᱲᱟᱢ ᱪᱟᱵᱟᱜ ᱠᱟᱹᱱᱟᱹᱧ ᱛᱟᱦᱚᱞᱮ, ᱚᱱᱟ ᱛᱮᱠᱚ ᱢᱤᱛᱟᱹᱧ ᱠᱟᱱᱟ ᱚᱲᱟᱜ ᱨᱮ ᱵᱟᱯᱞᱟ᱾ ᱟᱫᱚ ᱵᱟᱯᱞᱟ ᱦᱩᱭᱩᱜᱼᱟ ᱛᱟᱵᱚᱱ 30 ᱵᱚᱪᱷᱚᱨ, ᱚᱱᱮ ᱚᱱᱠᱟ ᱯᱩᱨᱟᱹᱯᱩᱨᱤᱧ ᱦᱩᱭ ᱩᱛᱟᱹᱨ ᱮᱱᱟ ᱛᱟᱵᱚᱱ᱾ ᱟᱨ ᱪᱮᱫ ᱤᱧ ᱢᱮᱱᱟ, ᱟᱫᱚ ᱴᱷᱤᱠ ᱜᱮᱭᱟ, ᱢᱟ ᱡᱟᱹᱯᱤᱫ ᱦᱩᱭᱩᱜᱼᱟ ᱛᱟᱵᱚᱱ᱾ ᱚᱱᱮ ᱚᱱᱠᱟ 8:50 ᱴᱟᱭᱤᱢ ᱦᱩᱭᱮᱱ, ᱫᱟᱠᱟ ᱠᱚᱦᱚᱸ ᱯᱩᱨᱟᱹᱯᱩᱨᱤ ᱡᱚᱢ ᱴᱟᱭᱤᱴ ᱦᱩᱭ ᱟᱠᱟᱱᱟ, ᱠᱷᱟᱹᱞᱤ ᱱᱤᱛᱚᱜ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱱᱩᱭ ᱡᱚᱴᱟᱣ ᱠᱚᱲᱟ ᱦᱚᱸ ᱯᱩᱨᱟᱹᱯᱩᱨᱤ ᱟᱨᱟᱢ ᱟᱠᱟᱱᱟ᱾ ᱵᱟᱪᱟ ᱛᱟᱞᱟᱝ᱾ ᱟᱨ ᱪᱮᱫ ᱮᱢ ᱧᱮᱞᱟ? IPL? ᱦᱳᱭ᱾ ᱟᱫᱚ ᱴᱷᱤᱠ ᱜᱮᱭᱟ ᱛᱟᱵᱚᱱ, ᱢᱟ ᱚᱱᱮ ᱚᱱᱠᱟ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱟᱢᱵᱟ ᱠᱟᱛᱮᱫ ᱞᱚᱜᱚᱱ ᱫᱷᱟᱨᱟ ᱜᱮ ᱢᱩᱪᱟᱹᱫ ᱦᱩᱭᱩᱜᱼᱟ᱾ ᱟᱨ ᱱᱮᱠᱥᱴ ᱵᱷᱤᱰᱤᱭᱳ ᱨᱮ ᱟᱨᱦᱚᱸ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱜ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾